ᱡᱟᱦᱟᱸ ᱡᱟᱸᱜᱟ ᱛᱮ, ᱡᱟᱦᱟᱸ ᱠᱟᱴᱟ ᱛᱮ ᱟᱢᱮᱢ ᱞᱮᱵᱮᱫ ᱞᱟᱯᱟ ᱞᱩᱸᱰᱟᱹᱭᱮᱫ ᱫᱚ, ᱚᱱᱟ ᱠᱟᱴᱟ ᱞᱚᱞᱚ ᱥᱩᱱᱩᱢ ᱨᱮ ᱠᱷᱟᱸᱡᱚ ᱠᱟᱛᱮ ᱦᱟᱯᱲᱟᱢ ᱠᱚᱠᱚ ᱦᱚᱫ ᱢᱮᱭᱟ, ᱤᱱᱟᱹ ᱦᱤᱞᱳᱜ ᱮᱢ ᱴᱷᱤᱠᱟᱹᱭᱟ᱾ ᱫᱮᱞᱟ ᱱᱤᱛᱚᱜ ᱫᱚ ᱥᱟᱞᱠᱷᱟᱱ ᱢᱩᱨᱢᱩ ᱵᱚ ᱯᱟᱸᱡᱟᱭᱟ, ᱥᱟᱞᱠᱷᱟᱱᱟᱜ ᱠᱟᱛᱷᱟ ᱛᱮᱜᱮ ᱵᱚ ᱪᱟᱞᱟᱜᱼᱟ᱾ ᱥᱟᱞᱠᱷᱟᱱ ᱢᱩᱨᱢᱩ ᱵᱚ ᱯᱟᱸᱡᱟ ᱞᱮᱠᱷᱟᱱ ᱥᱟᱱᱟᱢ ᱠᱚ ᱡᱚᱦᱟᱨ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱟᱠᱟᱫ ᱛᱟᱵᱚᱱᱟ ᱱᱚᱣᱟ ᱤᱧᱟᱹᱜ ᱫᱷᱚᱨᱚᱢ ᱫᱤᱭᱟᱹᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ᱾ ᱛᱚᱵᱮ ᱫᱮ ᱫᱮᱞᱟ ᱥᱟᱱᱟᱢ ᱠᱚᱜᱮ ᱱᱚᱣᱟ ᱤᱧᱟᱹᱜ ᱫᱷᱚᱨᱚᱢ ᱫᱤᱭᱟᱹᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱨᱮ ᱥᱟᱹᱜᱩᱱ ᱟᱛᱟᱝ ᱫᱟᱨᱟᱢ ᱥᱟᱶᱛᱮ ᱟᱯᱮ ᱥᱟᱱᱟᱢ ᱠᱚ ᱞᱟᱹᱜᱤᱫ ᱤᱧ ᱥᱮᱫ ᱠᱷᱚᱱ ᱫᱚᱦᱲᱟ ᱛᱮ ᱜᱩᱱᱢᱟᱱ ᱞᱟᱥᱟᱬᱦᱮᱫ ᱜᱚᱰ ᱡᱚᱦᱟᱨ᱾ ᱤᱧ ᱜᱮ ᱵᱷᱟᱜᱽᱢᱟᱛ ᱢᱩᱨᱢᱩ, ᱟᱹᱛᱩ ᱚᱲᱟᱜ ᱪᱟᱹᱴᱟᱹᱱᱤ ᱫᱟᱜ, ᱯᱳᱥᱴ ᱚᱯᱷᱤᱥ ᱵᱷᱟᱜᱟᱵᱟᱱᱫᱤ, ᱯᱩᱬ ᱢᱟᱢᱚ ᱚᱲᱟᱜ ᱰᱩᱢᱵᱟᱹᱨᱤᱭᱟᱹ, ᱥᱟᱢᱟᱝ ᱥᱤᱝᱵᱷᱩᱢ, ᱵᱤᱦᱟᱨ ᱠᱷᱚᱱ ᱵᱷᱤᱱᱟᱹ ᱠᱟᱛᱮ ᱡᱷᱟᱲᱠᱷᱚᱸᱰ ᱫᱤᱥᱚᱢ ᱠᱷᱚᱱ᱾ ᱛᱚᱵᱮ ᱫᱮᱞᱟᱵᱚᱱ, ᱱᱤᱛᱚᱜ ᱫᱚ ᱥᱟᱱᱟᱢ ᱠᱚ ᱥᱟᱢᱟᱝ ᱨᱮ ᱵᱟᱨ ᱯᱚᱫ ᱠᱟᱛᱷᱟᱧ ᱞᱟᱹᱭ ᱥᱚᱫᱚᱨ ᱥᱟᱢᱟᱝ ᱞᱟᱹᱜᱤᱫ ᱛᱟᱵᱚᱱ, ᱡᱟᱦᱟᱸ ᱫᱚ ᱥᱮᱫᱟᱭ ᱠᱷᱚᱱᱟᱜ, ᱯᱟᱹᱦᱤᱞ ᱠᱷᱚᱱᱟᱜ ᱟᱹᱨᱩ ᱯᱷᱮᱨᱟᱣ ᱯᱚᱨᱤᱵᱚᱨᱛᱚᱱ ᱤᱫᱤ ᱠᱟᱛᱮ, ᱥᱮᱫᱟᱭ ᱠᱷᱚᱱᱟᱜ, ᱯᱟᱹᱦᱤᱞ ᱠᱷᱚᱱᱟᱜ ᱟᱹᱨᱩ ᱯᱷᱮᱨᱟᱣ ᱯᱚᱨᱤᱵᱚᱨᱛᱚᱱ ᱤᱫᱤ ᱠᱟᱛᱮ ᱥᱟᱱᱟᱢ ᱠᱚ ᱥᱟᱢᱟᱝ ᱨᱮ ᱵᱟᱨ ᱯᱚᱫ ᱠᱟᱛᱷᱟᱧ ᱞᱟᱹᱭ ᱥᱚᱫᱚᱨ ᱥᱟᱢᱟᱝ ᱞᱟᱹᱜᱤᱫ ᱛᱟᱵᱚᱱ᱾ ᱛᱚᱵᱮ ᱟᱹᱨᱩ ᱯᱷᱮᱨᱟᱣ ᱯᱚᱨᱤᱵᱚᱨᱛᱚᱱ, ᱥᱮᱫᱟᱭ ᱠᱷᱚᱱᱟᱜ, ᱯᱟᱹᱦᱤᱞ ᱠᱷᱚᱱᱟᱜ, ᱢᱟᱲᱟᱝ ᱠᱷᱚᱱᱟᱜ ᱰᱷᱮᱨ ᱛᱷᱮᱨ ᱜᱮ ᱡᱚᱛᱚᱣᱟᱜ ᱜᱮ ᱟᱹᱨᱩ ᱯᱷᱮᱨᱟᱣ ᱯᱚᱨᱤᱵᱚᱨᱛᱚᱱ ᱦᱮᱡ ᱮᱱ ᱛᱟᱵᱚᱱᱟ ᱟᱨ ᱧᱮᱞᱚᱜᱚᱜ ᱠᱟᱱ ᱛᱟᱵᱚᱱᱟ᱾ ᱡᱟᱦᱟᱸ ᱫᱚ ᱤᱧᱟᱹᱜ ᱜᱤᱧ ᱢᱮᱱ ᱜᱚᱫᱟ, ᱥᱮᱫᱟᱭ ᱯᱟᱹᱦᱤᱞ ᱢᱟᱲᱟᱝ ᱫᱚ ᱤᱧ ᱥᱟᱞᱟᱜ ᱛᱮ ᱯᱷᱳᱱ ᱵᱟᱝ ᱛᱟᱦᱮᱸ ᱠᱟᱱᱟ, ᱤᱧ ᱥᱟᱢᱟᱝ ᱨᱮ ᱠᱮᱢᱮᱨᱟ ᱵᱟᱝ ᱛᱟᱦᱮᱸ ᱠᱟᱱᱟ, ᱡᱟᱦᱟᱸᱛᱮ ᱱᱤᱛᱚᱜ ᱟᱹᱨᱩ ᱯᱷᱮᱨᱟᱣ ᱯᱚᱨᱤᱵᱚᱨᱛᱚᱱ ᱦᱩᱭ ᱟᱠᱟᱱ ᱛᱮ ᱤᱧ ᱥᱟᱶᱨᱮ, ᱤᱧ ᱥᱟᱞᱟᱜ ᱛᱮ ᱯᱷᱳᱱ ᱢᱮᱱᱟᱜᱼᱟ, ᱠᱮᱢᱮᱨᱟ ᱢᱮᱱᱟᱜᱼᱟ, ᱡᱟᱦᱟᱸᱛᱮ ᱤᱧ ᱤᱧᱟᱹᱜ ᱢᱚᱱᱮ ᱨᱮᱱᱟᱜ, ᱤᱧᱟᱹᱜ ᱩᱭᱦᱟᱹᱨ ᱵᱤᱪᱟᱹᱨ ᱨᱮᱱᱟᱜ ᱵᱟᱨ ᱯᱚᱫ ᱠᱟᱛᱷᱟ ᱥᱟᱱᱟᱢ ᱠᱚ ᱥᱟᱢᱟᱝ ᱨᱤᱧ ᱥᱚᱫᱚᱨ ᱥᱟᱢᱟᱝ ᱫᱟᱲᱮᱭᱟᱜ ᱠᱟᱱ ᱛᱟᱵᱚᱱᱟ ᱟᱨ ᱥᱟᱱᱟᱢ ᱠᱚᱜᱮ ᱯᱮ ᱧᱮᱞ ᱫᱟᱲᱮᱭᱟᱜ ᱠᱟᱱ ᱛᱟᱵᱚᱱᱟ, ᱟᱸᱡᱚᱢ ᱫᱟᱲᱮᱭᱟᱜ ᱠᱟᱱ ᱛᱟᱵᱚᱱᱟ᱾ ᱛᱚᱵᱮ ᱱᱚᱝᱠᱟ ᱜᱮ ᱟᱹᱰᱤ ᱟᱭᱢᱟ, ᱟᱹᱰᱤ ᱡᱚᱛᱚᱣᱟᱜ ᱟᱹᱨᱩ ᱯᱷᱮᱨᱟᱣ ᱯᱚᱨᱤᱵᱚᱨᱛᱚᱱ ᱧᱮᱞ ᱟᱠᱟᱱᱟ ᱟᱨ ᱦᱩᱭ ᱟᱠᱟᱱᱟ᱾ ᱚᱱᱟ ᱥᱟᱶ ᱥᱟᱶᱛᱮ ᱟᱵᱚᱣᱟᱜ ᱟᱹᱨᱩ ᱯᱷᱮᱨᱟᱣ ᱯᱚᱨᱤᱵᱚᱨᱛᱚᱱ ᱥᱟᱶ ᱥᱟᱶᱛᱮ ᱥᱟᱱᱟᱢᱟᱜ ᱡᱚᱛᱚᱣᱟᱜ ᱟᱹᱨᱩ ᱯᱷᱮᱨᱟᱣ ᱞᱟᱹᱜᱤᱫ ᱛᱮ ᱟᱹᱰᱤ ᱟᱭᱢᱟ ᱥᱩᱥᱟᱹᱨᱤᱭᱟᱹ, ᱟᱹᱭᱩᱨᱤᱭᱟᱹ, ᱵᱤᱪᱟᱹᱨᱤᱭᱟᱹ, ᱫᱚᱨᱚᱫᱤᱭᱟᱹ ᱠᱚ ᱪᱷᱩᱴᱟᱹᱣ ᱟᱠᱟᱱᱟ ᱠᱩᱨᱩᱢᱩᱴᱩ ᱡᱮ ᱡᱟᱦᱟᱨᱟᱜ ᱠᱟᱹᱢᱤ ᱦᱚᱨᱟ ᱤᱫᱤ ᱠᱟᱛᱮ᱾ ᱛᱚᱵᱮ ᱥᱚᱢᱟᱡᱽ ᱥᱟᱶᱛᱟ, ᱡᱟᱹᱛᱤ ᱫᱷᱚᱨᱚᱢ, ᱥᱮᱵᱟ ᱥᱮᱨᱣᱟ ᱟᱹᱨᱤᱪᱟᱹᱞᱤ ᱡᱚᱛᱚᱣᱟᱜ ᱥᱮᱫᱟᱭ ᱠᱷᱚᱱᱟᱜ ᱪᱮ ᱥᱮᱫᱟᱭᱟᱜ ᱯᱟᱹᱦᱤᱞᱟᱜ ᱢᱟᱲᱟᱝᱟᱜ ᱥᱟᱦᱟ ᱠᱟᱛᱮ, ᱮᱛᱚᱢ ᱮᱨᱮᱲ ᱠᱟᱛᱮ ᱱᱟᱣᱟᱱᱟᱜ ᱱᱟᱯᱟᱭᱟᱜ ᱵᱮᱱᱟᱣ ᱵᱮᱨᱮᱫ ᱩᱭᱦᱟᱹᱨ ᱱᱤᱛᱚᱜ ᱪᱤᱱᱛᱟᱹ ᱢᱮᱱᱟᱜ ᱟᱠᱟᱫ, ᱡᱟᱦᱟᱸ ᱫᱚ ᱥᱮᱫᱟᱭᱟᱜ ᱵᱟᱹᱜᱤ ᱠᱟᱛᱮ, ᱥᱮᱫᱟᱭᱟᱜ ᱵᱟᱨᱜᱤᱞ ᱠᱟᱛᱮ, ᱥᱮᱫᱟᱭᱟᱜ ᱦᱤᱲᱤᱧ ᱠᱟᱛᱮ, ᱥᱮᱫᱟᱭᱟᱜ ᱮᱛᱚᱢ ᱠᱟᱛᱮ, ᱮᱨᱮᱲ ᱠᱟᱛᱮ ᱱᱤᱛᱚᱜ ᱱᱟᱯᱟᱭᱟᱜ, ᱡᱟᱦᱟᱸ ᱫᱚ ᱱᱟᱣᱟᱱᱟᱜ ᱵᱚ ᱵᱮᱱᱟᱣ ᱵᱮᱨᱮᱫᱟ ᱢᱮᱱᱛᱮ ᱟᱹᱰᱤ ᱟᱭᱢᱟ ᱥᱩᱥᱟᱹᱨᱤᱭᱟᱹ, ᱟᱹᱭᱩᱨᱤᱭᱟᱹ, ᱵᱤᱪᱟᱹᱨᱤᱭᱟᱹ, ᱫᱚᱨᱚᱫᱤᱭᱟᱹ ᱠᱚᱠᱚ ᱢᱮᱱᱮᱫ ᱛᱟᱵᱚᱱᱟ ᱟᱨ ᱚᱱᱟ ᱠᱟᱹᱢᱤ ᱨᱮᱠᱚ ᱪᱷᱩᱴᱟᱹᱣ ᱟᱠᱟᱱ ᱛᱟᱵᱚᱱᱟ᱾ ᱛᱚᱵᱮ ᱟᱯᱮᱭᱟᱜ ᱡᱮ ᱡᱟᱨᱟᱜ ᱩᱭᱦᱟᱹᱨ, ᱡᱮ ᱡᱟᱨᱟᱜ ᱨᱟᱭ, ᱡᱮ ᱡᱟᱨᱟᱜ ᱵᱤᱪᱟᱹᱨ ᱵᱟᱨ ᱯᱚᱫ ᱠᱚᱢᱮᱱᱴ ᱠᱟᱛᱮ ᱱᱤᱦᱟᱹᱛ ᱯᱮ ᱵᱟᱲᱟᱭ ᱦᱚᱪᱚᱧ ᱛᱟᱵᱚᱱᱟ ᱡᱮ ᱟᱯᱮᱭᱟᱜ ᱩᱭᱦᱟᱹᱨ ᱵᱤᱪᱟᱹᱨ, ᱟᱯᱮᱭᱟᱜ ᱨᱟᱭ, ᱟᱯᱮᱭᱟᱜ ᱫᱤᱥ ᱦᱩᱫᱤᱥ ᱫᱚ ᱪᱮᱫ ᱠᱟᱱᱟ ᱢᱮᱱᱛᱮ᱾ ᱛᱚᱵᱮ ᱥᱟᱶᱛᱟ ᱥᱚᱢᱟᱡᱽ, ᱡᱟᱹᱛᱤ ᱫᱷᱚᱨᱚᱢ, ᱥᱮᱵᱟ ᱥᱮᱨᱣᱟ ᱟᱹᱨᱤᱪᱟᱹᱞᱤ ᱡᱟᱦᱟᱸ ᱫᱚ ᱩᱰᱷᱟᱹᱣ ᱵᱟᱝ ᱠᱟᱛᱮ, ᱡᱟᱦᱟᱸ ᱫᱚ ᱱᱟᱯᱟᱭ ᱵᱟᱝ ᱠᱟᱛᱮ, ᱡᱟᱦᱟᱸ ᱫᱚ ᱱᱟᱯᱟᱭ ᱚᱠᱚᱡ ᱥᱩᱥᱟᱹᱨ ᱥᱟᱢᱴᱟᱣ ᱵᱟᱝ ᱠᱟᱛᱮ, ᱚᱱᱟ ᱫᱚ ᱵᱟᱹᱨᱜᱤᱞ ᱜᱮ, ᱚᱱᱟ ᱫᱚ ᱵᱟᱹᱜᱤ ᱜᱮ, ᱚᱱᱟ ᱫᱚ ᱮᱛᱚᱢ ᱜᱮ, ᱰᱩᱜᱤ ᱜᱮ, ᱚᱱᱟ ᱫᱚ ᱵᱟᱹᱜᱤ ᱜᱮ, ᱚᱱᱟ ᱠᱚ ᱢᱮᱱᱮᱫ ᱛᱟᱵᱚᱱᱟ᱾ ᱛᱚᱵᱮ ᱱᱚᱣᱟ ᱠᱚ ᱛᱤᱱᱟᱹᱜ ᱵᱮᱥᱟ, ᱛᱤᱱᱟᱹᱜ ᱵᱟᱹᱲᱤᱡᱼᱟ, ᱛᱤᱱᱟᱹᱜ ᱠᱷᱟᱨᱟᱯᱟ, ᱛᱤᱱᱟᱹᱜ ᱵᱩᱜᱤᱭᱟ, ᱥᱤᱨᱯ ᱵᱟᱨ ᱯᱚᱫ ᱠᱚᱢᱮᱱᱴ ᱠᱟᱛᱮ ᱯᱮ ᱵᱟᱲᱟᱭ ᱦᱚᱪᱚᱧ ᱛᱟᱵᱚᱱᱟ᱾ ᱛᱚᱵᱮ ᱱᱤᱛᱚᱜ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱥᱟᱱᱟᱢ ᱠᱚᱯᱮ ᱯᱮ ᱴᱷᱤᱠᱟᱹ ᱠᱮᱫ ᱜᱮ ᱛᱟᱵᱚᱱᱟ ᱟᱨ ᱯᱮ ᱩᱨᱩᱢ ᱟᱠᱟᱫ ᱠᱚᱜᱮ ᱛᱟᱵᱚᱱᱟ᱾ ᱛᱚᱵᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮ ᱢᱩᱛᱩᱞ ᱠᱷᱩᱱᱴᱤ ᱥᱟᱞᱠᱷᱟᱱ ᱢᱩᱨᱢᱩ ᱢᱮᱱᱟᱭᱟ ᱢᱮᱱᱛᱮ ᱥᱟᱱᱟᱢ ᱠᱚᱯᱮ ᱵᱟᱰᱟᱭ ᱟᱠᱟᱫ ᱠᱚᱜᱮ ᱛᱟᱵᱚᱱᱟ ᱟᱨ ᱯᱮ ᱴᱷᱤᱠᱟᱹ ᱟᱠᱟᱫ ᱠᱤᱱ ᱜᱮ ᱛᱟᱵᱚᱱᱟ ᱡᱮ ᱥᱟᱞᱠᱷᱟᱱ ᱢᱩᱨᱢᱩ ᱛᱟᱹᱠᱤᱱ ᱫᱚ ᱚᱠᱚᱭ ᱠᱟᱱᱟ ᱠᱤᱱ ᱢᱮᱱᱛᱮ᱾ ᱛᱚᱵᱮ ᱚᱱᱟ ᱤᱫᱤ ᱠᱟᱛᱮ ᱡᱟᱹᱥᱛᱤ ᱪᱚᱨᱪᱟ, ᱡᱟᱹᱥᱛᱤ ᱞᱟᱹᱭ ᱜᱟᱞᱚᱪ ᱫᱚᱨᱠᱟᱨ ᱵᱟᱝ ᱠᱟᱱᱟ, ᱥᱟᱱᱟᱢ ᱠᱚᱜᱮ ᱯᱮ ᱵᱟᱲᱟᱭ ᱜᱮ ᱛᱟᱵᱚᱱᱟ᱾ ᱛᱚᱵᱮ ᱥᱟᱞᱠᱷᱟᱱ ᱢᱩᱨᱢᱩᱣᱟᱜ ᱠᱟᱹᱢᱤ ᱦᱚᱨᱟ ᱠᱩᱨᱩᱢᱩᱴᱩ ᱚᱱᱟ ᱦᱚᱸᱯᱮ ᱵᱟᱲᱟᱭ ᱜᱮ ᱛᱟᱵᱚᱱᱟ, ᱡᱟᱦᱟᱸ ᱫᱚ ᱥᱤᱧ ᱧᱤᱫᱟᱹ ᱠᱩᱨᱩᱢᱩᱴᱩ ᱠᱤᱱ ᱪᱷᱩᱴᱟᱹᱣ ᱠᱟᱱᱟ, ᱡᱟᱦᱟᱸ ᱫᱚ ᱟᱵᱚᱣᱟᱜ ᱥᱟᱱᱛᱟᱲ ᱠᱚᱣᱟᱜ, ᱟᱵᱚᱣᱟᱜ ᱟᱹᱫᱤᱢ ᱠᱚᱣᱟᱜ, ᱟᱵᱚ ᱥᱟᱱᱟᱢ ᱠᱚᱣᱟᱜ, ᱥᱟᱱᱟᱢ ᱟᱹᱫᱤᱵᱟᱹᱥᱤ ᱠᱚᱣᱟᱜ ᱞᱟᱹᱜᱤᱫ ᱛᱮ ᱥᱟᱨᱟ ᱠᱷᱚᱱᱟᱜ ᱞᱮᱛᱟᱲ ᱠᱩᱨᱩᱢᱩᱴᱩ ᱛᱚᱸᱜᱮ ᱛᱩᱞᱩᱡ ᱢᱮᱱᱟᱜ ᱟᱠᱟᱫ ᱜᱮ ᱛᱟᱹᱠᱤᱱᱟ ᱟᱹᱠᱤᱱᱟᱜ ᱠᱟᱹᱢᱤ ᱦᱚᱨᱟ ᱠᱩᱨᱩᱢᱩᱴᱩ᱾ ᱛᱚᱵᱮ ᱱᱚᱣᱟ ᱨᱮ ᱟᱹᱰᱤ ᱟᱭᱢᱟ ᱜᱚᱲᱚ ᱥᱚᱯᱚᱦᱚᱫ ᱢᱮᱱᱟᱜ ᱟᱠᱟᱫ ᱠᱚ ᱛᱟᱵᱚᱱᱟ ᱟᱨ ᱪᱷᱩᱴᱟᱹᱣ ᱟᱨ ᱪᱷᱩᱴᱟᱹᱣ ᱞᱮᱛᱟᱲ ᱨᱮ ᱢᱮᱱᱟᱜ ᱟᱠᱟᱫ ᱠᱚᱜᱮ ᱛᱟᱵᱚᱱᱟ᱾ ᱛᱚᱵᱮ ᱱᱚᱣᱟ ᱠᱟᱹᱢᱤ ᱨᱮ ᱛᱤᱱᱟᱹᱜ ᱵᱮᱥᱟ, ᱛᱤᱱᱟᱹᱜ ᱵᱟᱹᱲᱤᱡᱼᱟ, ᱥᱟᱱᱟᱢ ᱠᱚᱣᱟᱜ ᱢᱚᱱᱮ ᱨᱮ ᱩᱭᱦᱟᱹᱨ ᱵᱤᱪᱟᱹᱨ ᱚᱢᱚᱱ ᱟᱨ ᱚᱰᱚᱠᱚᱜ ᱠᱟᱱ ᱜᱮᱭᱟ᱾ ᱛᱚᱵᱮ ᱚᱱᱟ ᱠᱚᱦᱚᱸ ᱵᱟᱨ ᱯᱚᱫ ᱠᱚᱢᱮᱱᱴ ᱠᱟᱛᱮ ᱯᱮ ᱵᱟᱲᱟᱭ ᱦᱚᱪᱚ ᱫᱟᱲᱮᱭᱟᱹᱧ ᱛᱟᱵᱚᱱᱟ᱾ ᱛᱚᱵᱮ ᱥᱟᱞᱠᱷᱟᱱ ᱢᱩᱨᱢᱩ ᱱᱤᱛᱚᱜ ᱢᱮᱱᱮᱫ ᱛᱟᱵᱚᱱᱟ, ᱡᱟᱦᱟᱸ ᱫᱚ ᱥᱮᱵᱟ ᱥᱮᱨᱣᱟ ᱟᱹᱨᱤᱪᱟᱹᱞᱤ ᱯᱚᱨᱤᱵᱚᱨᱛᱚᱱ ᱟᱹᱨᱩ ᱯᱷᱮᱨᱟᱣ, ᱡᱟᱦᱟᱸ ᱫᱚ ᱥᱮᱫᱟᱭᱟᱜ ᱢᱟᱲᱟᱝ ᱛᱟᱦᱮᱸ ᱠᱟᱱᱟ, ᱢᱟᱨᱮᱱᱟᱜ ᱡᱟᱦᱟᱸ ᱛᱟᱦᱮᱸ ᱠᱟᱱᱟ, ᱯᱟᱹᱦᱤᱞᱟᱜ ᱡᱟᱦᱟᱸ ᱛᱟᱦᱮᱸ ᱠᱟᱱᱟ, ᱚᱱᱟ ᱠᱚ ᱵᱟᱹᱨᱜᱤᱞ ᱜᱤᱰᱤ ᱠᱟᱛᱮ ᱱᱟᱣᱟ ᱚᱠᱚᱡ ᱪᱮ ᱱᱟᱯᱟᱭ ᱚᱠᱚᱡ ᱵᱚ ᱵᱮᱱᱟᱣ ᱵᱮᱨᱮᱫᱟ ᱢᱮᱱᱛᱮ ᱱᱟᱯᱟᱭ ᱛᱮ ᱪᱮ ᱱᱟᱣᱟᱱᱟᱜ ᱚᱱᱟ ᱠᱤᱱ ᱢᱮᱱᱮᱫ ᱛᱟᱵᱚᱱᱟ᱾ ᱛᱚᱵᱮ ᱤᱧ ᱫᱚ ᱱᱚᱣᱟ ᱜᱤᱧ ᱢᱮᱱᱟ ᱡᱮ ᱥᱟᱞᱠᱷᱟᱱ ᱢᱩᱨᱢᱩ ᱡᱟᱦᱟᱸ ᱠᱤᱱ ᱢᱮᱱᱮᱫᱼᱟ, ᱚᱱᱟ ᱫᱚ ᱵᱮᱥ ᱜᱮᱠᱤᱱ ᱢᱮᱱᱮᱫᱼᱟ ᱛᱤᱱᱟᱹᱜ ᱜᱟᱱ ᱪᱚ, ᱢᱮᱱᱠᱷᱟᱱ ᱛᱤᱱᱟᱹᱜ ᱰᱷᱮᱨ ᱛᱮᱫ ᱜᱮ ᱟᱨᱦᱚᱸ ᱵᱟᱹᱲᱤᱡ ᱠᱤᱱ ᱢᱮᱱᱮᱫ ᱛᱟᱵᱚᱱᱟ᱾ ᱛᱚᱵᱮ ᱮᱛᱚᱦᱚᱵ ᱡᱟᱦᱟᱸ ᱯᱷᱮᱰᱟᱛ ᱫᱚ ᱵᱮᱥ ᱜᱮ ᱛᱟᱹᱠᱤᱱᱟ, ᱡᱟᱦᱟᱸ ᱫᱚ ᱟᱵᱚᱣᱟᱜ ᱥᱟᱶᱛᱟ ᱥᱚᱢᱟᱡᱽ, ᱡᱟᱹᱛᱤ ᱫᱷᱚᱨᱚᱢ, ᱪᱟᱥᱵᱟᱥ, ᱨᱳᱡᱽᱜᱟᱨ, ᱤᱡᱽᱡᱚᱛ ᱟᱵᱟᱫᱤ, ᱪᱟᱹᱠᱨᱤ ᱱᱚᱠᱨᱤ ᱵᱟᱧᱪᱟᱣ ᱞᱟᱹᱜᱤᱫ ᱡᱟᱦᱟᱸ ᱠᱟᱛᱷᱟ ᱠᱤᱱ ᱩᱨᱟᱹᱞᱮᱫ ᱛᱟᱵᱚᱱᱟ ᱟᱨ ᱢᱮᱱᱮᱫ ᱛᱟᱵᱚᱱᱟ ᱠᱤᱱ, ᱚᱱᱟ ᱠᱚᱫᱚ ᱡᱚᱛᱚᱣᱟᱜ ᱜᱮ ᱱᱟᱯᱟᱭᱟ, ᱡᱟᱦᱟᱸ ᱫᱚ ᱟᱹᱞᱤᱧᱟᱜ ᱥᱟᱨᱦᱟᱣ ᱦᱚᱸ ᱠᱚᱢᱚᱜᱼᱟ᱾ ᱢᱮᱱᱠᱷᱟᱱ ᱢᱟᱲᱟᱝ ᱥᱮᱫ, ᱡᱟᱦᱟᱸ ᱫᱚ ᱢᱟᱲᱟᱝ ᱥᱮᱫ ᱚᱱᱟ ᱵᱷᱤᱛᱤᱨ ᱨᱮᱱᱟᱜ ᱠᱟᱛᱷᱟ, ᱡᱟᱦᱟᱸ ᱛᱤᱱᱟᱹᱜ ᱠᱤᱱ ᱠᱩᱨᱩᱢᱩᱴᱩᱭᱮᱫ ᱛᱟᱵᱚᱱᱟ ᱠᱟᱹᱢᱤ ᱠᱚ, ᱡᱟᱦᱟᱸ ᱫᱚ ᱥᱮᱵᱟ ᱥᱮᱨᱣᱟ ᱟᱹᱨᱤᱪᱟᱹᱞᱤ, ᱮᱛᱚᱢ ᱮᱨᱮᱲ, ᱵᱟᱹᱜᱤ ᱵᱟᱹᱨᱜᱤᱞ, ᱱᱚᱣᱟ ᱠᱚᱫᱚ ᱟᱹᱰᱤ ᱢᱟᱨᱟᱝ ᱵᱟᱹᱲᱤᱡ ᱜᱮ ᱛᱟᱵᱚᱱᱟ᱾ ᱛᱚᱵᱮ ᱟᱡ ᱨᱮᱱ ᱠᱟᱹᱢᱤᱭᱟᱹ ᱠᱚ ᱟᱹᱰᱤ ᱦᱚᱲ ᱠᱚ ᱢᱮᱱᱮᱫ ᱛᱟᱵᱚᱱᱟ, "ᱫᱮᱞᱟ ᱱᱤᱛᱚᱜ ᱫᱚ ᱥᱟᱞᱠᱷᱟᱱ ᱢᱩᱨᱢᱩ ᱵᱚ ᱯᱟᱸᱡᱟᱭᱟ, ᱥᱟᱞᱠᱷᱟᱱᱟᱜ ᱠᱟᱛᱷᱟ ᱛᱮᱜᱮ ᱵᱚ ᱪᱟᱞᱟᱜᱼᱟ, ᱥᱟᱞᱠᱷᱟᱱ ᱢᱩᱨᱢᱩ ᱵᱚ ᱯᱟᱸᱡᱟ ᱞᱮᱠᱷᱟᱱ ᱟᱵᱚᱣᱟᱜ ᱥᱟᱶᱛᱟ ᱥᱚᱢᱟᱡᱽ, ᱡᱟᱹᱛᱤ ᱫᱷᱚᱨᱚᱢ, ᱥᱮᱵᱟ ᱥᱮᱨᱣᱟ ᱟᱹᱨᱤᱪᱟᱹᱞᱤ, ᱪᱟᱥᱵᱟᱥ, ᱨᱳᱡᱽᱜᱟᱨ, ᱪᱟᱹᱠᱨᱤ ᱱᱚᱠᱨᱤ ᱵᱟᱧᱪᱟᱜ ᱛᱟᱵᱚᱱᱟ", ᱱᱚᱣᱟ ᱠᱟᱛᱷᱟ ᱠᱚ ᱢᱮᱱᱮᱫ ᱛᱟᱵᱚᱱᱟ᱾ ᱛᱚᱵᱮ ᱟᱹᱰᱤ ᱟᱭᱢᱟ ᱦᱚᱲ ᱜᱮ, ᱟᱹᱰᱤ ᱟᱭᱢᱟ ᱜᱚᱢᱠᱮ ᱠᱚᱜᱮ, ᱟᱹᱰᱤ ᱟᱭᱢᱟ ᱥᱩᱥᱟᱹᱨᱤᱭᱟᱹ, ᱟᱹᱭᱩᱨᱤᱭᱟᱹ, ᱵᱤᱪᱟᱹᱨᱤᱭᱟᱹ, ᱫᱚᱨᱚᱫᱤᱭᱟᱹ, ᱜᱟᱹᱠᱷᱩᱲᱤᱭᱟᱹ ᱠᱚ ᱥᱟᱞᱠᱷᱟᱱ ᱢᱩᱨᱢᱩᱣᱟᱜ ᱠᱟᱛᱷᱟ ᱨᱮ ᱥᱚᱢᱚᱨᱛᱷᱚᱱ, ᱡᱟᱦᱟᱸ ᱫᱚ ᱦᱮᱸ ᱨᱮᱵᱮᱱ ᱦᱮᱸ ᱥᱤᱠᱟᱹᱨ ᱵᱟᱹᱱᱩᱜ ᱟᱠᱟᱫ ᱠᱚ ᱛᱟᱵᱚᱱᱟ᱾ ᱡᱟᱦᱟᱸ ᱫᱚ ᱥᱟᱞᱠᱷᱟᱱ ᱢᱩᱨᱢᱩ ᱮᱛᱚᱦᱚᱵ ᱡᱟᱦᱟᱸ ᱫᱚ ᱯᱷᱮᱰᱟᱛ ᱠᱟᱛᱷᱟ ᱫᱚ ᱵᱮᱥᱟᱜ ᱜᱮ ᱢᱮᱱᱮᱫᱼᱟᱭ, ᱡᱟᱦᱟᱸ ᱫᱚ ᱥᱟᱶᱛᱟ ᱥᱚᱢᱟᱡᱽ, ᱡᱟᱹᱛᱤ ᱫᱷᱚᱨᱚᱢ, ᱥᱮᱵᱟ ᱥᱮᱨᱣᱟ ᱟᱹᱨᱤᱪᱟᱹᱞᱤ, ᱟᱵᱚᱣᱟᱜ ᱪᱟᱹᱠᱨᱤ ᱱᱚᱠᱨᱤ, ᱪᱟᱥᱵᱟᱥ ᱮᱢᱟᱱ ᱛᱮᱢᱟᱱ ᱵᱟᱧᱪᱟᱣ ᱪᱤᱠᱟᱹ ᱛᱮᱵᱚ ᱫᱚᱦᱚᱭᱟ, ᱱᱚᱣᱟ ᱠᱚᱫᱚ ᱱᱟᱯᱟᱭ ᱜᱮᱭᱟ᱾ ᱢᱮᱱᱠᱷᱟᱱ ᱱᱚᱜᱼᱚᱭ ᱡᱟᱦᱟᱸ ᱰᱟᱸᱰᱚᱢ ᱵᱟᱨᱚᱱ, ᱵᱟᱹᱨᱜᱤᱞ ᱢᱩᱪᱟᱹᱫ, ᱱᱚᱣᱟ ᱠᱟᱛᱷᱟ ᱠᱤᱱ ᱢᱮᱱᱮᱫᱼᱟ, ᱱᱚᱣᱟ ᱠᱚᱫᱚ ᱟᱹᱰᱤ ᱢᱟᱨᱟᱝ ᱵᱟᱹᱲᱤᱡ ᱠᱟᱱᱟ᱾ ᱟᱨ ᱥᱟᱞᱠᱷᱟᱱ ᱢᱩᱨᱢᱩ ᱡᱟᱦᱟᱸ ᱫᱚ JMM ᱥᱟᱞᱟᱜ ᱛᱮ ᱟᱹᱫᱤᱵᱟᱹᱥᱤ ᱥᱮᱸᱜᱮᱞ ᱚᱵᱷᱤᱡᱟᱱ, ᱡᱟᱦᱟᱸ ᱫᱚ JMM ᱥᱟᱞᱟᱜ ᱛᱮ ᱟᱨ ᱢᱟᱹᱡᱷᱤ ᱯᱟᱨᱜᱟᱱᱟ ᱢᱚᱦᱚᱞ ᱠᱚ, ᱟᱥᱮᱠᱟ ᱠᱚ ᱥᱟᱞᱟᱜ ᱛᱮ ᱛᱩᱞᱩᱡ ᱛᱮ ᱚᱠᱟ ᱞᱮᱠᱟᱭ ᱵᱟᱹᱭᱨᱤ ᱟᱠᱟᱱᱟ, ᱪᱮᱫ ᱦᱤᱥᱟᱹᱵ ᱛᱮ, ᱪᱮᱫ ᱠᱷᱟᱹᱛᱤᱨ ᱛᱮ, ᱥᱟᱱᱟᱢ ᱠᱚᱜᱮ ᱯᱮ ᱵᱟᱲᱟᱭ ᱜᱮ ᱛᱟᱵᱚᱱᱟ᱾ ᱡᱟᱦᱟᱸ ᱫᱚ ᱟᱡ ᱠᱚ ᱵᱟᱨᱚᱱ ᱞᱮᱫᱮᱭᱟ, ᱟᱡ ᱠᱚ ᱱᱤᱢ ᱰᱷᱟᱹᱨᱣᱟᱹᱜ ᱞᱮᱫᱮᱭᱟ᱾ ᱚᱱᱟ ᱱᱤᱢ ᱰᱷᱟᱹᱨᱣᱟᱹᱜ ᱨᱮ JMM ᱨᱤᱱ ᱟᱨ ᱵᱟᱝᱢᱟ ᱟᱵᱚᱨᱮᱱ ᱟᱥᱮᱠᱟ, ᱢᱟᱹᱡᱷᱤ ᱯᱟᱨᱜᱟᱱᱟ ᱢᱟᱦᱟᱞ ᱠᱚ, ᱱᱩᱠᱩ ᱠᱚ ᱛᱟᱦᱮᱸ ᱠᱟᱱᱟ ᱚᱱᱟ ᱥᱟᱞᱠᱷᱟᱱ ᱢᱩᱨᱢᱩ ᱵᱟᱨᱚᱱ ᱱᱤᱢ ᱰᱷᱟᱹᱨᱣᱟᱹᱜ ᱨᱮ᱾ ᱚᱱᱟᱛᱮ, ᱚᱱᱟ ᱠᱷᱟᱹᱛᱤᱨ ᱛᱮ ᱚᱱᱟ ᱦᱤᱞᱳᱜ ᱠᱷᱚᱱ ᱜᱮ ᱥᱟᱞᱠᱷᱟᱱ ᱢᱩᱨᱢᱩ ᱫᱚ JMM ᱥᱟᱞᱟᱜ ᱟᱨ ᱵᱟᱝᱢᱟ ᱟᱥᱮᱠᱟ, ᱢᱟᱹᱡᱷᱤ ᱯᱟᱨᱜᱟᱱᱟ ᱢᱚᱦᱚᱞ ᱥᱟᱞᱟᱜ ᱩᱱᱤ ᱫᱚ ᱤᱱᱟᱹ ᱦᱤᱞᱳᱜ ᱠᱷᱚᱱ ᱜᱮ ᱵᱟᱹᱭᱨᱤ ᱨᱳᱜᱽᱫᱷᱟ ᱨᱮ ᱢᱮᱱᱟᱜ ᱟᱠᱟᱫᱮᱭᱟ ᱢᱮᱱᱛᱮ ᱤᱧ ᱦᱚᱸ ᱯᱩᱥᱴᱟᱹᱣ ᱥᱟᱺᱦᱤᱡ ᱤᱧ ᱴᱷᱤᱠᱟᱹ ᱫᱟᱲᱮᱭᱟᱜ ᱠᱟᱱᱟ᱾ ᱥᱟᱶᱛᱮ ᱥᱟᱱᱟᱢ ᱠᱚᱜᱮ ᱯᱮ ᱵᱟᱲᱟᱭ ᱫᱟᱲᱮᱭᱟᱜ ᱠᱟᱱ ᱜᱮ ᱛᱟᱵᱚᱱᱟ᱾ ᱛᱚᱵᱮ ᱥᱟᱞᱠᱷᱟᱱ ᱢᱩᱨᱢᱩᱣᱟᱜ ᱠᱟᱹᱢᱤ ᱦᱚᱨᱟ ᱮᱛᱚᱦᱚᱵ ᱯᱷᱮᱰᱟᱛ ᱫᱚ ᱱᱟᱯᱟᱭ ᱜᱮᱭᱟ, ᱢᱮᱱᱠᱷᱟᱱ ᱢᱟᱲᱟᱝ ᱥᱮᱫᱟᱜ, ᱵᱷᱤᱛᱤᱨ ᱥᱮᱫᱟᱜ ᱠᱟᱹᱢᱤ ᱫᱚ ᱟᱹᱰᱤ ᱢᱟᱨᱟᱝ ᱵᱟᱹᱲᱤᱡ ᱜᱮᱭᱟ, ᱵᱮᱠᱟᱨ ᱜᱮᱭᱟ, ᱤᱧ ᱫᱩᱧ ᱢᱮᱱᱟ᱾ ᱛᱚᱵᱮ ᱥᱟᱞᱠᱷᱟᱱ ᱢᱩᱨᱢᱩ ᱢᱟᱲᱟᱝ ᱵᱟᱵᱚ ᱴᱷᱤᱠᱟᱹ ᱫᱟᱲᱮᱭᱟᱜ ᱠᱟᱱ ᱛᱟᱵᱚᱱᱟ ᱡᱮ ᱚᱠᱟ ᱫᱟᱨᱮ ᱵᱩᱴᱟᱹ ᱨᱮ, ᱚᱠᱟ ᱩᱢᱩᱞ ᱨᱮ ᱟᱡ ᱫᱚ ᱟᱥᱨᱟᱭ ᱧᱟᱢ ᱟᱠᱟᱫ ᱛᱮ ᱢᱮᱱᱟᱜ ᱟᱠᱟᱫᱮ ᱛᱮ ᱟᱡ ᱫᱚ ᱱᱤᱛᱚᱜ ᱱᱩᱱᱟᱹᱜ ᱪᱮᱛᱟᱱ ᱨᱮ, ᱱᱩᱱᱟᱹᱜ ᱯᱚᱫᱽ ᱨᱮ ᱛᱤᱸᱜᱩ ᱟᱠᱟᱱᱟ, ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱤᱱᱤᱡ ᱟᱥᱟ ᱨᱤᱱᱤᱡ ᱢᱩᱛᱩᱞ ᱠᱷᱩᱱᱴᱤ ᱧᱩᱛᱩᱢ ᱛᱮ ᱢᱮᱱᱟᱜ ᱟᱠᱟᱫᱮᱭᱟ᱾ ᱢᱮᱱᱠᱷᱟᱱ ᱱᱤᱛᱚᱜ ᱥᱟᱱᱟᱢ ᱠᱚᱜᱮ ᱯᱮ ᱴᱷᱤᱠᱟᱹ ᱫᱟᱲᱮᱭᱟᱜ ᱠᱟᱱ ᱛᱟᱵᱚᱱᱟ ᱟᱨ ᱯᱮ ᱵᱟᱲᱟᱭ ᱫᱟᱲᱮᱭᱟᱜ ᱠᱟᱱ ᱛᱟᱵᱚᱱᱟ, ᱡᱟᱦᱟᱸ ᱫᱚ ᱥᱟᱞᱠᱷᱟᱱ ᱢᱩᱨᱢᱩ ᱫᱚ ᱥᱟᱹᱨᱤᱜᱮ ᱵᱤᱡᱮᱯᱤᱭᱟᱜ ᱩᱢᱩᱞ ᱨᱮ, ᱵᱤᱡᱮᱯᱤᱭᱟᱜ ᱟᱥᱨᱟ ᱩᱢᱩᱞ ᱨᱮ ᱢᱮᱱᱟᱜ ᱟᱠᱟᱫᱮᱭᱟ ᱥᱟᱞᱠᱷᱟᱱ ᱢᱩᱨᱢᱩ, ᱚᱱᱟᱛᱮ ᱱᱤᱛᱚᱜ ᱵᱤᱡᱮᱯᱤ ᱥᱟᱯᱳᱨᱴ ᱨᱮ ᱱᱤᱛᱚᱜ ᱢᱮᱱᱟᱜ ᱟᱠᱟᱫᱮᱭᱟ᱾ ᱛᱚᱵᱮ ᱤᱧ ᱫᱩᱧ ᱢᱮᱱᱟ, ᱡᱟᱦᱟᱱᱟᱜ ᱛᱮᱜᱮ, ᱡᱟᱦᱟᱱᱟᱜ ᱥᱟᱯᱳᱨᱴ ᱨᱮᱜᱮ ᱛᱟᱦᱮᱱ ᱢᱮ, ᱵᱤᱡᱮᱯᱤ, ᱡᱮᱮᱢᱮᱢ, ᱠᱚᱝᱜᱨᱮᱥ ᱟᱨ ᱵᱟᱠᱷᱟᱱ ᱵᱷᱟᱡᱽᱯᱟ, ᱵᱤᱡᱮᱰᱤ, ᱡᱟᱦᱟᱱᱟᱜ ᱥᱚᱝᱜᱚᱴᱷᱚᱱ ᱪᱮ ᱡᱟᱦᱟᱱᱟᱜ ᱯᱟᱨᱴᱤ ᱨᱮᱜᱮ ᱛᱟᱦᱮᱱ ᱢᱮ, ᱛᱚᱵᱮ ᱟᱵᱚᱣᱟᱜ ᱥᱚᱢᱟᱡᱽ, ᱥᱟᱶᱛᱟ, ᱡᱟᱹᱛᱤ, ᱫᱷᱚᱨᱚᱢ, ᱥᱮᱵᱟ ᱥᱮᱨᱣᱟ, ᱟᱹᱨᱤᱪᱟᱹᱞᱤ ᱫᱚ ᱟᱞᱚᱢ ᱞᱮᱯᱮᱫ ᱞᱟᱯᱟ ᱞᱩᱸᱰᱟᱹᱭᱟ᱾ ᱟᱨ ᱵᱟᱝᱠᱷᱟᱱ ᱡᱩᱫᱤᱢ ᱞᱮᱵᱮᱫ ᱞᱟᱯᱟ ᱞᱩᱸᱰᱟᱹᱭᱟ, ᱮᱱᱠᱷᱟᱱ ᱚᱱᱟ ᱡᱟᱦᱟᱸ ᱡᱟᱸᱜᱟ ᱛᱮ, ᱡᱟᱦᱟᱸ ᱠᱟᱴᱟ ᱛᱮ ᱟᱢᱮᱢ ᱞᱮᱯᱮᱫ ᱞᱟᱯᱟ ᱞᱩᱸᱰᱟᱹᱭᱮᱫ ᱫᱚ, ᱚᱱᱟ ᱠᱟᱴᱟ ᱞᱚᱞᱚ ᱥᱩᱱᱩᱢ ᱨᱮ ᱠᱷᱟᱸᱡᱚ ᱠᱟᱛᱮ ᱦᱟᱯᱲᱟᱢ ᱠᱚᱠᱚ ᱦᱚᱫ ᱢᱮᱭᱟ, ᱤᱱᱟᱹ ᱦᱤᱞᱳᱜ ᱮᱢ ᱴᱷᱤᱠᱟᱹᱭᱟ ᱥᱟᱹᱨᱤᱜᱮ ᱱᱚᱣᱟ ᱫᱚ ᱟᱹᱰᱤ ᱢᱟᱨᱟᱝ ᱵᱟᱹᱲᱤᱡ, ᱟᱹᱰᱤ ᱢᱟᱨᱟᱝ ᱠᱷᱟᱨᱟᱯ ᱤᱧ ᱠᱟᱹᱢᱤ ᱟᱠᱟᱫ ᱛᱟᱵᱚᱱᱟ᱾ ᱛᱚᱵᱮ ᱥᱟᱱᱟᱢ ᱠᱚᱜᱮ ᱩᱭᱦᱟᱹᱨᱚᱜ ᱵᱤᱪᱟᱹᱨᱚᱜ ᱫᱚᱨᱠᱟᱨ ᱠᱟᱱᱟ ᱡᱮ ᱚᱠᱟ ᱞᱮᱠᱟ ᱨᱮᱵᱚ ᱩᱰᱷᱟᱹᱣᱟ, ᱚᱠᱟ ᱞᱮᱠᱟ ᱨᱮᱵᱚ ᱥᱩᱥᱟᱹᱨᱟ, ᱚᱠᱟ ᱞᱮᱠᱟ ᱨᱮᱵᱚ ᱥᱩᱫᱷᱟᱹᱨᱟ, ᱚᱱᱟ ᱜᱮᱵᱚ ᱩᱭᱦᱟᱹᱨ ᱢᱟ᱾ ᱢᱮᱱᱠᱷᱟᱱ ᱮᱛᱚᱢ ᱮᱨᱮᱲ ᱵᱟᱹᱨᱜᱤᱞ ᱵᱟᱹᱜᱤ, ᱚᱱᱟ ᱫᱚ ᱛᱤᱥ ᱦᱚᱸ ᱟᱞᱚᱵᱚᱱ ᱨᱤᱠᱟᱹᱭ ᱢᱟ᱾ ᱤᱧᱟᱹᱜ ᱱᱚᱣᱟ ᱫᱷᱚᱨᱚᱢ ᱫᱤᱭᱟᱹᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱥᱮᱫ ᱠᱷᱚᱱ ᱵᱷᱟᱜᱽᱢᱟᱛ ᱢᱩᱨᱢᱩᱣᱟᱜ ᱱᱮᱦᱚᱨ ᱛᱟᱦᱮᱱᱟ ᱡᱮ ᱵᱟᱹᱨᱜᱤᱞ ᱡᱮ ᱵᱟᱹᱜᱤ ᱮᱛᱚᱢ ᱮᱨᱮᱲ ᱟᱞᱚᱵᱚ ᱩᱭᱦᱟᱹᱨ ᱢᱟ, ᱡᱮᱢᱚᱱ ᱩᱰᱷᱟᱹᱣ ᱠᱟᱛᱮ, ᱢᱤᱫᱴᱟᱝ ᱠᱩᱧ ᱩᱰᱷᱟᱹᱣ ᱠᱟᱛᱮ ᱪᱮᱫ ᱞᱮᱠᱟ ᱱᱟᱯᱟᱭ ᱫᱟᱜ ᱥᱮᱛᱮᱧᱚᱜᱼᱟ, ᱚᱱᱟ ᱞᱮᱠᱟ ᱜᱮᱵᱚ ᱩᱭᱦᱟᱹᱨ ᱢᱟ᱾ ᱛᱚᱵᱮ ᱱᱤᱭᱟᱹ ᱠᱚ ᱢᱮᱱ ᱵᱟᱲᱟ ᱠᱟᱛᱮ ᱛᱮᱦᱮᱧᱟᱜ ᱵᱷᱤᱰᱤᱭᱳ ᱫᱚᱧ ᱠᱮᱪᱮᱫ ᱰᱩᱜᱤᱭᱮᱫ ᱛᱟᱵᱚᱱᱟ᱾ ᱢᱟ ᱮᱱᱠᱷᱟᱱ ᱥᱟᱱᱟᱢ ᱠᱚ ᱢᱩᱪᱟᱹᱫ ᱵᱮᱲᱟ ᱵᱤᱫᱟᱹᱭ ᱚᱠᱛᱚ ᱫᱮ ᱫᱚᱦᱲᱟ ᱛᱮ ᱡᱚᱦᱟᱨ᱾